ᱡᱚᱦᱟᱨ ᱜᱮ ᱥᱟᱱᱟᱢ ᱠᱚ᱾ ᱯᱩᱨᱟᱹ ᱱᱤᱛ ᱫᱚ ᱰᱷᱚᱸᱜᱟ ᱨᱮᱞᱮ ᱫᱮᱡ ᱟᱠᱟᱱᱟᱞᱮ᱾ ᱛᱤᱱᱟᱹᱝ ᱥᱟᱞ ᱵᱟᱫ ᱚᱠᱚᱭ ᱯᱮ ᱫᱮᱡ ᱟᱠᱟᱱᱟ, ᱢᱟ ᱞᱟᱹᱭ ᱯᱮ? ᱟᱹᱞᱤᱧ ᱫᱚ ᱱᱚᱜᱼᱚᱭ 5 ᱥᱮᱨᱢᱟ ᱞᱤᱧ ᱦᱮᱡ ᱟᱠᱟᱱᱟ, ᱱᱮᱥ ᱱᱟᱜ ᱞᱤᱧ ᱫᱮᱡ ᱟᱠᱟᱱᱟ᱾ ᱱᱮᱥ ᱱᱟᱜ ᱵᱤᱱ ᱫᱮᱡᱚᱜ ᱠᱟᱱᱟ, ᱯᱷᱟᱥᱴ ᱴᱟᱭᱤᱢ ᱞᱟᱭᱤᱯᱷ ᱨᱮ? ᱞᱟᱭᱤᱯᱷ ᱨᱮ᱾ ᱟᱪᱪᱷᱟ, ᱟᱨ ᱚᱠᱚᱭ ᱠᱚᱯᱮ ᱫᱮᱡ ᱟᱠᱟᱱᱟ ᱥᱮ ᱵᱟᱯᱮ ᱫᱮᱡ ᱟᱠᱟᱱᱟ, ᱢᱟᱥᱮ ᱞᱟᱹᱭ ᱯᱮ? ᱟᱞᱮ ᱦᱚᱸ ᱱᱤᱭᱟᱹ ᱫᱷᱟᱣ ᱜᱮ ᱯᱷᱟᱥᱴ ᱴᱟᱭᱤᱢ᱾ ᱯᱷᱟᱥᱴ ᱴᱟᱭᱤᱢ ᱞᱟᱭᱤᱯᱷ ᱨᱮ, ᱯᱷᱟᱥᱴ ᱴᱟᱭᱤᱢ ᱞᱮ ᱮᱱᱡᱚᱭᱮᱜᱼᱟ᱾ ᱯᱩᱨᱟᱹ ᱮᱠᱫᱚᱢ ᱧᱮᱞᱮᱫ ᱯᱮ, ᱫᱷᱤᱨᱤ ᱠᱚ ᱪᱮᱫ ᱞᱮᱠᱟ ᱧᱮᱞᱚᱜ ᱠᱟᱱᱟ, ᱫᱟᱜ ᱠᱚ ᱦᱮᱸᱫᱮ ᱜᱮ ᱧᱮᱞᱚᱜ ᱠᱟᱱᱟ, ᱮᱠᱫᱚᱢ ᱵᱚᱛᱚᱨ ᱜᱮ᱾ ᱟᱨ ᱨᱟᱡᱽᱨᱟᱯᱯᱟ, ᱱᱚᱣᱟ ᱡᱟᱝ ᱵᱟᱦᱟ ᱛᱩᱯᱩᱱᱟᱹᱭ ᱜᱷᱟᱴ ᱡᱟᱦᱟᱸᱭ ᱠᱚ ᱯᱮ ᱦᱮᱡ ᱞᱮᱱᱠᱷᱟᱱ, ᱱᱚᱣᱟ ᱰᱷᱚᱸᱜᱟ ᱨᱮ ᱫᱮᱡ ᱠᱟᱛᱮ ᱱᱚᱣᱟ ᱨᱮᱱᱟᱜ ᱟᱱᱚᱱᱫ ᱯᱮ ᱩᱴᱷᱟᱹᱣ ᱫᱟᱲᱮᱭᱟᱜᱼᱟ᱾ ᱟᱨ ᱮᱠᱞᱟ ᱫᱚ ᱟᱞᱚᱯᱮ ᱦᱤᱡᱩᱜᱼᱟ, ᱮᱠᱞᱟ ᱫᱚ ᱢᱚᱡᱟ ᱜᱮ ᱵᱟᱯᱮ ᱵᱩᱡᱷᱟᱹᱣᱟ᱾ ᱱᱚᱰᱮ ᱫᱚ ᱜᱟᱛᱮ ᱠᱚ ᱥᱟᱞᱟᱜ, ᱡᱚᱴᱟᱣ ᱠᱚ ᱥᱟᱞᱟᱜ ᱦᱤᱡᱩᱜ ᱯᱮ, ᱮᱱᱠᱷᱟᱱ ᱟᱹᱰᱤ ᱪᱮᱦᱨᱟ, ᱟᱹᱰᱤ ᱱᱟᱯᱟᱭ ᱯᱮ ᱵᱩᱡᱷᱟᱹᱣᱟ᱾ ᱛᱚ ᱫᱮᱞᱟ ᱵᱚᱱ ᱟᱨᱦᱚᱸ ᱢᱟᱲᱟᱝ ᱥᱮᱱ ᱱᱟᱦᱟᱜ ᱠᱚ ᱤᱫᱤᱭᱮᱫ ᱞᱮᱭᱟ᱾ दादा, आपका नाम बोलिए तो क्या है? ᱟᱪᱪᱷᱟ, ᱥᱟᱱᱛᱟᱲ ᱵᱚᱭᱦᱟ ᱠᱟᱱᱟ ᱠᱤᱱ ᱜᱚᱝᱠᱮ᱾ ᱦᱮᱸ, ᱵᱤᱱᱳᱫ ᱢᱩᱨᱢᱩ ᱡᱤ ᱮᱠᱫᱚᱢ ᱯᱩᱨᱟᱹ ᱟᱹᱰᱤ ᱡᱚᱵᱚᱨᱫᱚᱥᱛ ᱯᱚᱨᱤᱥᱨᱚᱢ ᱠᱟᱛᱮ ᱠᱤᱱ ᱤᱫᱤᱭᱮᱫ ᱞᱮᱭᱟ, ᱧᱮᱞᱮᱫᱼᱟ ᱯᱮ᱾ ᱟᱨ ᱟᱞᱮ ᱦᱚᱸ ᱯᱩᱨᱟᱹ ᱱᱚᱣᱟ ᱰᱷᱚᱸᱜᱟ ᱨᱮ ᱠᱷᱟᱪᱟ ᱠᱷᱟᱪ ᱞᱮ ᱫᱩᱲᱩᱵ ᱯᱮᱨᱮᱡ ᱟᱠᱟᱱᱟ ᱮᱠᱫᱚᱢ᱾ ᱟᱪᱪᱷᱟ, ᱵᱤᱱᱳᱫ ᱜᱚᱝᱠᱮ, ᱱᱚᱰᱮ ᱟᱵᱚ ᱛᱩᱯᱩᱱᱟᱹᱭ, ᱡᱟᱝ ᱵᱟᱦᱟ ᱛᱩᱯᱩᱱᱟᱹᱭ ᱜᱷᱟᱴ ᱠᱟᱱ ᱛᱟᱵᱚᱱᱟ᱾ ᱛᱚᱵᱮ ᱱᱚᱰᱮ ᱡᱟᱫᱟᱛᱟᱨ ᱞᱤᱧ ᱧᱮᱞᱮᱜᱼᱟ, ᱟᱵᱚ ᱥᱟᱱᱛᱟᱲ ᱵᱚᱭᱦᱟ ᱠᱚ ᱵᱟᱯᱮ ᱫᱚᱠᱟᱱ ᱟᱠᱟᱜᱼᱟ᱾ ᱦᱮᱸ, ᱢᱟ, ᱚᱱᱟ ᱠᱚᱫᱚ ᱟᱵᱚ ᱥᱟᱱᱛᱟᱲ ᱵᱚᱭᱦᱟ ᱠᱟᱱ ᱜᱮᱭᱟ, ᱡᱚᱛᱚᱱᱟᱜ᱾ ᱦᱮᱸ, ᱢᱟᱱᱮ ᱫᱤᱠᱩ ᱡᱟᱦᱟᱸ ᱛᱤᱱᱟᱹᱝ ᱠᱚ ᱫᱚᱠᱟᱱ ᱟᱠᱟᱜᱼᱟ, ᱠᱤ ᱚᱱᱟ ᱦᱤᱥᱟᱹᱵ ᱯᱟᱨᱥᱮᱱᱴᱮᱡᱽ ᱵᱟᱹᱞᱤᱧ ᱵᱩᱡᱷᱟᱹᱣ ᱞᱮᱜᱼᱟ᱾ ᱟᱨ ᱫᱤᱠᱩ ᱠᱚᱣᱟᱜ ᱱᱩᱱᱟᱹᱝ ᱜᱟᱱ ᱢᱚᱱᱫᱤᱨ ᱢᱮᱱᱟᱜᱼᱟ ᱱᱚᱰᱮ, ᱞᱮᱠᱷᱟ ᱛᱮᱦᱚᱸ ᱯᱟᱞᱮ ᱠᱟᱹᱴᱤᱡ ᱵᱟᱹᱵᱤᱱ ᱞᱮᱠᱷᱟ ᱛᱤᱭᱳᱜ ᱫᱟᱲᱮᱭᱟᱜᱼᱟ ᱢᱤᱫ ᱫᱤᱱ ᱨᱮ ᱦᱮᱡ ᱠᱟᱛᱮ ᱫᱚ᱾ ᱢᱟᱱᱮ ᱚᱠᱟ ᱡᱟᱭᱜᱟ ᱨᱮ ᱚᱠᱟ ᱢᱮᱱᱟᱜᱼᱟ ᱵᱟᱹᱵᱤᱱ ᱴᱷᱤᱠ ᱫᱟᱲᱮᱭᱟᱜᱼᱟ᱾ ᱠᱤᱱᱛᱩ ᱟᱵᱚᱱᱟᱜ ᱛᱮᱦᱮᱧ ᱠᱷᱚᱱ ᱥᱚ ᱥᱚ ᱥᱟᱞ ᱢᱟᱲᱟᱝ ᱠᱷᱚᱱ ᱟᱵᱚᱱᱟᱜ ᱱᱚᱣᱟ ᱛᱩᱯᱩᱱᱟᱹᱭ ᱜᱷᱟᱴ ᱛᱮᱦᱮᱧ ᱚᱱᱟ ᱡᱟᱦᱟᱸ ᱨᱮ ᱡᱟᱦᱮᱨ ᱢᱮᱱᱟᱜᱼᱟ, ᱚᱸᱰᱮ ᱦᱩᱰᱤᱧ ᱦᱩᱰᱤᱧ ᱜᱮᱠᱚ ᱵᱮᱱᱟᱣ ᱟᱠᱟᱫᱼᱟ᱾ ᱠᱤᱱᱛᱩ ᱫᱤᱠᱩᱣᱟᱜ ᱫᱚ ᱢᱟᱨᱟᱝ ᱢᱟᱨᱟᱝ ᱡᱚᱛᱚ ᱡᱤᱱᱤᱥ ᱜᱮ, ᱯᱳᱥᱴᱟᱨ, ᱵᱮᱱᱟᱨ ᱟᱵᱚᱣᱟᱜ ᱦᱚᱸ ᱚᱱᱠᱟ ᱱᱚᱡᱚᱨ ᱨᱮ ᱵᱟᱝ ᱧᱮᱞ ᱟᱠᱟᱱᱟ᱾ ᱛᱚ ᱟᱵᱚᱱᱟᱜ ᱡᱚᱛᱚ ᱨᱮᱜᱮ ᱵᱚᱱ ᱛᱟᱭᱚᱢᱚᱜ ᱠᱟᱱᱟ, ᱟᱵᱚᱱᱟᱜ ᱩᱭᱦᱟᱹᱨ ᱠᱚᱦᱚᱸ ᱠᱟᱹᱴᱤᱡ ᱠᱚᱢ ᱫᱷᱟᱨᱟ ᱧᱚᱜ ᱜᱮ ᱛᱟᱵᱚᱱᱟ ᱛᱚ᱾ ᱟᱨ ᱟᱵᱚ ᱢᱟ ᱨᱟᱹᱥᱠᱟᱹ ᱪᱮᱛᱟᱱ ᱨᱮᱜᱮ ᱢᱚᱱᱮ ᱛᱟᱵᱚᱱ, ᱚᱠᱟᱨᱮ ᱡᱟᱛᱨᱟ ᱯᱟᱛᱟ ᱚᱱᱟ ᱨᱮᱜᱮ ᱢᱚᱱᱮ ᱛᱟᱵᱚᱱ ᱵᱟᱹᱲᱛᱤ ᱢᱟ᱾ ᱟᱵᱚᱣᱟᱜ ᱪᱤᱠᱟᱹ ᱛᱮᱵᱚᱱ ᱵᱟᱧᱪᱟᱣ ᱫᱚᱦᱚᱭᱟ ᱚᱱᱟ ᱪᱮᱛᱟᱱ ᱨᱮ ᱯᱷᱳᱠᱟᱥ ᱵᱟᱭ ᱛᱟᱦᱮᱱ ᱠᱟᱱᱟ ᱵᱤᱞᱠᱩᱞ᱾ ᱛᱚ ᱱᱤᱛᱚᱜ ᱡᱟᱦᱟᱸᱭ ᱠᱚ, ᱡᱟᱦᱟᱸ ᱴᱟᱭᱤᱢ ᱨᱮ ᱥᱳᱥᱟᱞ ᱢᱤᱰᱤᱭᱟ ᱵᱟᱭ ᱛᱟᱦᱮᱸ ᱠᱟᱱ ᱛᱟᱦᱮᱸᱱ, ᱩᱱ ᱴᱟᱭᱤᱢ ᱨᱮ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ ᱦᱚᱲ ᱠᱚ ᱮᱠᱡᱩᱴ ᱫᱟᱲᱮᱭᱟᱠᱚ ᱠᱟᱱ ᱛᱟᱦᱮᱸᱫ᱾ ᱱᱤᱛᱚᱜ ᱟᱵᱚ ᱥᱳᱥᱟᱞ ᱢᱤᱰᱤᱭᱟ ᱛᱟᱦᱮᱱ ᱛᱩᱞᱩᱡ ᱦᱚᱲ ᱵᱟᱵᱚᱱ ᱢᱤᱫ ᱫᱟᱲᱮᱭᱟᱜ ᱠᱟᱱᱟ᱾ ᱱᱚᱣᱟ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱟᱨ ᱱᱚᱣᱟ ᱛᱮᱦᱮᱧ ᱱᱚᱝᱠᱟᱱ ᱡᱟᱭᱜᱟ ᱨᱮ ᱦᱮᱡ ᱠᱟᱛᱮ ᱱᱚᱣᱟ ᱠᱚ ᱠᱟᱛᱷᱟ ᱞᱟᱹᱭ ᱦᱩᱭᱩᱜ ᱠᱟᱱᱟ, ᱡᱟᱦᱟᱸ ᱫᱚ ᱡᱟᱦᱟᱸ ᱛᱤᱱᱟᱹᱜ ᱦᱚᱲ ᱱᱟᱦᱟᱜ ᱵᱷᱤᱰᱤᱭᱳ ᱯᱮ ᱧᱮᱞᱮᱜᱼᱟ, ᱱᱚᱣᱟ ᱠᱚ ᱠᱟᱹᱴᱤᱡ ᱩᱭᱦᱟᱹᱨ ᱧᱚᱜ ᱯᱮ ᱛᱟᱵᱚᱱ᱾ ᱛᱚ ᱪᱚᱞᱚ ᱯᱷᱤᱨ ᱢᱟᱲᱟᱝ ᱥᱮᱱ ᱞᱮ ᱪᱟᱞᱟᱜ ᱠᱟᱱᱟ᱾ ᱟᱹᱰᱤ ᱢᱟᱱᱮ ᱥᱩᱲᱟᱹᱝ ᱫᱚ ᱪᱮᱫ ᱠᱚ ᱢᱮᱱᱟ, ᱟᱹᱰᱤ ᱠᱩᱪᱤᱛ ᱧᱚᱜ ᱜᱮ ᱧᱮᱞᱚᱜ ᱠᱟᱱᱟ᱾ ᱚᱱᱛᱮ ᱱᱟᱦᱟᱜ ᱤᱫᱤᱭᱮᱫ ᱞᱮᱭᱟ ᱱᱩᱠᱤᱱ ᱵᱤᱱᱳᱫ ᱜᱚᱢᱠᱮ, ᱯᱩᱨᱟᱹ ᱟᱹᱰᱤ ᱡᱳᱨ ᱠᱤᱱ ᱯᱚᱨᱤᱥᱨᱚᱢᱮᱜᱼᱟ᱾ ᱟᱨ ᱟᱞᱮ ᱚᱱᱟ ᱨᱮᱱᱟᱜ ᱢᱟᱡᱟ ᱱᱟᱦᱟᱜ ᱞᱮ ᱦᱟᱛᱟᱣᱮᱜᱼᱟ᱾ ᱠᱤᱱᱛᱩ ᱥᱮᱯᱴᱤ ᱡᱮᱠᱮᱴ ᱢᱮᱱᱟᱜᱼᱟ, ᱪᱤᱞᱤ ᱦᱚᱸ ᱥᱮᱯᱴᱤ ᱡᱮᱠᱮᱴ ᱱᱤᱛ ᱦᱟᱹᱵᱤᱡ ᱱᱟᱦᱟᱜ ᱟᱹᱣᱨᱤ ᱞᱮ ᱦᱚᱨᱚᱜᱟ ᱥᱮ ᱵᱟᱠᱚ ᱮᱢ ᱠᱟᱜ ᱞᱮᱭᱟ, ᱟᱞᱮ ᱦᱚᱸ ᱵᱟᱞᱮ ᱫᱚᱦᱚ ᱫᱟᱲᱮ ᱠᱟᱜᱼᱟ᱾ ᱦᱚᱨᱚᱜ ᱞᱟᱜᱟᱣ ᱫᱚᱞᱮ ᱮᱢᱟ ᱠᱚ ᱠᱟᱱ ᱜᱮᱭᱟ᱾ ᱟᱫᱚ ᱟᱪᱪᱷᱟ᱾ ᱵᱟᱝ ᱠᱚ ᱦᱚᱨᱚᱜ ᱞᱟᱹᱜᱤᱫᱚᱜᱼᱟ᱾ ᱵᱟᱝ ᱠᱚ ᱦᱚᱨᱚᱜ ᱞᱟᱹᱜᱤᱫᱚᱜ, ᱠᱤᱱᱛᱩ ᱟᱹᱞᱤᱧ ᱫᱚᱞᱤᱧ ᱦᱚᱨᱚᱜ ᱠᱮᱭᱟ ᱦᱩᱱᱟᱹᱝ᱾ ᱟᱪᱪᱷᱟ, ᱟᱪᱪᱷᱟ, ᱵᱤᱱᱳᱫ ᱜᱚᱢᱠᱮ, ᱢᱟᱥᱮ ᱟᱹᱵᱤᱱᱟᱜ ᱯᱷᱮᱢᱤᱞᱤ ᱨᱮ ᱚᱠᱚᱭ ᱠᱚ ᱢᱮᱱᱟᱜ ᱠᱚᱣᱟ ᱠᱟᱹᱴᱤᱡ ᱞᱟᱹᱭ ᱧᱚᱜ ᱵᱤᱱ᱾ ᱯᱷᱮᱢᱤᱞᱤ ᱨᱮᱫᱚ ᱯᱚᱨᱤᱵᱟᱨ ᱢᱮᱱᱟᱜ ᱞᱤᱧᱟ ᱟᱨ ᱟᱹᱞᱤᱧ ᱵᱟᱞ ᱵᱟᱪᱪᱟ ᱢᱮᱱᱟᱜ ᱠᱚᱣᱟ᱾ ᱟᱪᱪᱷᱟ, ᱛᱤᱱᱟᱹᱜ ᱛᱟᱵᱤᱱ ᱵᱟᱞ ᱵᱟᱪᱪᱟ? ᱵᱟᱞ ᱵᱟᱪᱪᱟ ᱵᱟᱨᱭᱟ ᱵᱟᱹᱵᱩ ᱛᱟᱹᱠᱤᱱ, ᱵᱟᱨᱭᱟ ᱵᱤᱴᱤ ᱛᱟᱹᱠᱤᱱ᱾ ᱟᱪᱪᱷᱟ, ᱟᱪᱪᱷᱟ, ᱢᱟᱱᱮ ᱥᱚᱨᱠᱟᱨᱤ ᱦᱤᱥᱟᱹᱵ ᱠᱷᱚᱱ ᱵᱟᱹᱲᱛᱤ ᱧᱚᱜ ᱜᱮ ᱛᱟᱵᱤᱱᱟ ᱟᱹᱵᱤᱱᱟᱜ ᱩᱭᱦᱟᱹᱨ᱾ ᱥᱚᱨᱠᱟᱨᱤ ᱦᱤᱥᱟᱹᱵ ᱠᱷᱚᱱ ᱫᱚ ᱵᱟᱹᱲᱛᱤ ᱜᱮ᱾ ᱯᱚᱨᱤᱥᱨᱚᱢᱤ ᱦᱚᱲ ᱠᱟᱱᱟ ᱵᱤᱱ ᱥᱮ? ᱦᱮᱸ᱾ ᱟᱪᱪᱷᱟ, ᱴᱷᱤᱠ ᱜᱮᱭᱟ, ᱪᱚᱞᱚ᱾ ᱦᱮᱸ᱾ ᱟᱨ ᱩᱱᱠᱩ ᱫᱚ ᱪᱮᱫ ᱞᱮᱠᱟ ᱵᱤᱦᱟ ᱵᱟᱯᱞᱟ ᱟᱠᱟᱫ ᱠᱚᱣᱟ ᱵᱤᱱ ᱥᱮ ᱟᱹᱣᱨᱤ ᱜᱮ? ᱦᱮᱸ, ᱵᱟᱝ, ᱢᱤᱫᱴᱮᱱ ᱞᱤᱧ ᱵᱟᱯᱞᱟ ᱟᱠᱟᱫᱮᱭᱟ, ᱟᱨ ᱵᱟᱹᱠᱤ ᱫᱚ ᱠᱚᱲᱟ ᱜᱤᱫᱟᱹᱨ ᱥᱮ ᱠᱩᱲᱤ ᱜᱤᱫᱟᱹᱨ ᱵᱤᱱ ᱵᱟᱯᱞᱟ? ᱜᱤᱫᱟᱹᱨ, ᱠᱩᱲᱤ ᱜᱤᱫᱟᱹᱨ᱾ ᱟᱪᱪᱷᱟ, ᱵᱟᱹᱠᱤ ᱫᱚ ᱯᱮ ᱦᱚᱲ ᱫᱚ ᱢᱮᱱᱟᱜ ᱠᱚᱜᱮᱭᱟ? ᱦᱮᱸ, ᱢᱮᱱᱟᱜ ᱠᱚᱜᱮᱭᱟ᱾ ᱪᱮᱫ ᱠᱚᱠᱚ ᱠᱟᱹᱢᱤ ᱵᱟᱲᱟᱭᱮᱫᱟ? ᱩᱱᱠᱩ ᱫᱚ ᱯᱟᱲᱦᱟᱣ ᱛᱮᱜᱮ ᱢᱮᱱᱟᱜ ᱠᱚᱣᱟ᱾ ᱯᱟᱲᱦᱟᱜ ᱠᱟᱱᱟ ᱠᱚ? ᱦᱮᱸ, ᱯᱟᱲᱦᱟᱜ᱾ ᱴᱷᱤᱠ, ᱟᱹᱰᱤ ᱱᱟᱯᱟᱭ᱾ ᱢᱤᱫ ᱵᱮᱞᱟ ᱟᱞᱚᱵᱤᱱ ᱡᱚᱢᱟ, ᱠᱤᱱᱛᱩ ᱜᱤᱫᱽᱨᱟᱹ ᱯᱟᱲᱦᱟᱣ ᱠᱚᱵᱤᱱ᱾ ᱦᱮᱸ, ᱴᱷᱤᱠ? ᱚᱱᱟ ᱢᱟᱛᱚ ᱦᱮᱸ, ᱥᱟᱹᱨᱤ ᱜᱮ᱾ ᱪᱮᱫᱟᱜ ᱚᱞᱚᱜ ᱯᱟᱲᱦᱟᱣ ᱛᱟᱦᱮᱸ ᱞᱮᱱᱠᱷᱟᱱ, ᱟᱢᱟᱜ ᱜᱮᱭᱟᱱ ᱛᱟᱦᱮᱸ ᱞᱮᱱᱠᱷᱟᱱ ᱮᱢ ᱨᱚᱲ ᱫᱟᱲᱮᱭᱟᱜᱼᱟ, ᱥᱟᱦᱟᱥ ᱵᱟᱹᱲᱛᱤᱜ ᱛᱟᱢᱟ᱾ ᱚᱱᱟ ᱢᱟ ᱦᱮᱸ᱾ ᱡᱟᱦᱟᱸ ᱨᱮ ᱦᱚᱲ ᱵᱷᱚᱨᱥᱟ ᱨᱮ ᱵᱟᱢ ᱛᱟᱦᱮᱱᱟ᱾ ᱵᱟᱝ ᱛᱟᱦᱮᱱᱟ᱾ ᱦᱮᱸ ᱥᱮ ᱵᱟᱝ? ᱟᱪᱪᱷᱟ, ᱱᱩᱜᱼᱩ ᱱᱩᱠᱩ ᱡᱟᱦᱟᱸᱭ ᱠᱚ ᱦᱤᱡᱩᱜ ᱠᱟᱱᱟ, ᱱᱩᱠᱩ ᱦᱚᱸ ᱱᱟᱜ ᱟᱞᱮᱨᱮᱱ ᱯᱟᱨᱴᱱᱟᱨ ᱠᱚᱜᱮ᱾ ᱭᱟ ᱢᱟ, ᱚᱠᱟᱭᱮᱱᱟ? ᱠᱮᱢᱮᱨᱟ ᱨᱮ ᱵᱟᱹᱧ, ᱦᱮᱸ, ᱱᱩᱜᱼᱩ ᱱᱩᱠᱩ ᱟᱞᱮᱨᱮᱱ ᱠᱟᱱᱟ ᱠᱚ ᱱᱩᱠᱩ᱾ ᱢᱤᱫᱴᱟᱝ ᱵᱟᱥ ᱛᱮᱞᱮ ᱦᱮᱡ ᱟᱠᱟᱱᱟ ᱩᱱᱠᱩ ᱫᱚ᱾ ᱦᱮᱞᱳ᱾ ᱥᱮᱞᱯᱷᱤ ᱨᱮᱠᱚ ᱵᱤᱡᱤ ᱪᱟᱵᱟ ᱟᱠᱟᱱᱟ ᱟᱞᱮᱨᱮᱱ ᱰᱷᱚᱸᱜᱟ ᱨᱮᱱ ᱯᱮᱥᱮᱧᱡᱟᱨ ᱠᱚ᱾ ᱪᱮᱫᱟᱜ ᱥᱮ ᱱᱚᱰᱮ ᱫᱟᱜ ᱟᱹᱰᱤ ᱠᱚᱴᱨᱟ ᱫᱩᱞᱩᱜ ᱠᱟᱱᱟ᱾ थोड़ा सा रुक जाइए दादा, हम लोग फोटो वोटो ले रहे हैं। ᱟᱞᱮ ᱨᱮᱱ ᱱᱩᱠᱤᱱ ᱠᱮᱯᱴᱮᱱ ᱜᱚᱢᱠᱮ ᱟᱹᱰᱤ ᱪᱟᱞᱟᱠ ᱜᱮᱭᱟ ᱠᱤᱱ, ᱮᱠᱞᱟ ᱮᱠᱞᱟ ᱠᱤᱱ ᱥᱮᱞᱯᱷᱤᱜ ᱠᱟᱱᱟ᱾ ᱩᱱᱠᱤᱱ ᱜᱮ ᱟᱹᱭᱩᱨᱤᱭᱟᱹ ᱛᱟᱞᱮ, ᱢᱟᱨᱮ ᱞᱟᱹᱣᱲᱤᱭᱟᱹ᱾ ᱟᱨ ᱱᱩᱠᱤᱱ ᱫᱟᱫᱟ ᱛᱮᱦᱮᱧ ᱰᱤᱥᱠᱟᱣᱩᱱᱴ ᱠᱤᱱ ᱮᱢ ᱠᱟᱜ ᱞᱮᱭᱟ᱾ ᱟᱨ ᱫᱤᱱ ᱛᱤᱱᱟᱹᱜ 50 ᱴᱟᱠᱟ ᱠᱟᱛᱮ ᱵᱤᱱ ᱤᱫᱤ ᱛᱟᱦᱮᱱ ᱯᱟᱨ ᱦᱮᱰ, ᱰᱤᱥᱠᱟᱣᱩᱱᱴ ᱠᱤᱱ ᱮᱢ ᱠᱟᱜ ᱞᱮᱭᱟ ᱛᱮᱦᱮᱧ᱾ ᱚ, ᱟᱪᱪᱷᱟ, ᱛᱮᱦᱮᱧ ᱵᱷᱳᱨ ᱜᱮ ᱰᱤᱥᱠᱟᱣᱩᱱᱴ᱾ ᱪᱮᱫᱟᱜ ᱥᱟᱱᱛᱟᱲ ᱵᱚᱭᱦᱟ ᱠᱚ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱᱟ ᱛᱚ, ᱩᱱᱠᱩ ᱠᱷᱟᱹᱛᱤᱨ ᱥᱯᱮᱥᱟᱞᱤ᱾ ᱟᱨ ᱛᱮᱦᱮᱧ ᱫᱤᱱ ᱨᱮᱯᱮ ᱦᱤᱡᱩᱜ ᱠᱷᱟᱱ ᱫᱚ ᱰᱤᱥᱠᱟᱣᱩᱱᱴ ᱯᱮ ᱧᱟᱢ ᱜᱮᱭᱟ᱾ ᱱᱚᱰᱮ ᱞᱩᱜᱩᱵᱩᱨᱩ ᱡᱟᱦᱟᱸ ᱴᱟᱭᱤᱢ ᱨᱮ ᱦᱩᱭᱩᱜᱼᱟ ᱱᱚᱣᱟ ᱠᱩᱱᱟᱹᱢᱤ ᱨᱮ, ᱱᱚᱣᱟ ᱠᱩᱱᱟᱹᱢᱤ ᱨᱮ ᱯᱮ ᱦᱮᱡ ᱞᱮᱱᱠᱷᱟᱱ ᱟᱯᱮ ᱰᱤᱥᱠᱟᱣᱩᱱᱴ ᱯᱮ ᱧᱟᱢ ᱫᱟᱲᱮᱭᱟᱜᱼᱟ᱾ ᱟᱨ ᱰᱤᱥᱠᱟᱣᱩᱱᱴ ᱨᱮᱱᱟᱜ ᱯᱷᱩᱞ ᱢᱚᱡᱟ ᱤᱫᱤ ᱯᱮ, एक साल बाद एक बार आएगा, ठीक है, चलिए। ᱟᱨ ᱱᱤᱛᱚᱜ ᱫᱚ ᱱᱟᱦᱟᱜ ᱜᱷᱟᱴ ᱨᱮᱠᱤᱱ ᱥᱮᱴᱮᱨᱮᱫ ᱞᱮᱭᱟ ᱵᱤᱱᱳᱫ ᱜᱚᱢᱠᱮ᱾ ᱟᱹᱰᱤᱜᱟᱱ ᱦᱚᱲ ᱠᱚ ᱦᱮᱡ ᱟᱠᱟᱱᱟ ᱠᱚ, ᱱᱚᱰᱮ ᱠᱚ ᱫᱩᱲᱩᱵ ᱟᱠᱟᱱᱟ, ᱣᱮᱴᱤᱝ ᱨᱮᱦᱚᱸ ᱢᱮᱱᱟᱜ ᱠᱚᱣᱟ ᱟᱹᱰᱤᱜᱟᱱ ᱜᱮ᱾ ᱣᱮᱴᱤᱝ ᱨᱮ ᱟᱹᱰᱤᱜᱟᱱ ᱦᱚᱲ ᱢᱮᱱᱟᱜ ᱠᱚᱣᱟ᱾ ᱢᱟ ᱮᱱᱠᱷᱟᱱ ᱱᱚᱣᱟ ᱱᱟᱹᱭ ᱨᱮᱱᱟᱜ ᱥᱟᱯᱷᱟᱨ ᱫᱚ ᱱᱚᱰᱮ ᱜᱮ ᱪᱟᱵᱟᱭᱮᱱ ᱛᱟᱞᱮᱭᱟ ᱱᱮᱥ ᱨᱮᱱᱟᱜ ᱫᱚ᱾ ᱟᱨ ᱛᱮᱦᱮᱧ ᱞᱮᱠᱟᱱ ᱫᱤᱱ ᱨᱮᱱᱟᱜ ᱰᱤᱥᱠᱟᱣᱩᱱᱴ ᱨᱮᱱᱟᱜ ᱢᱟᱡᱟ ᱞᱮ ᱤᱫᱤ ᱠᱮᱜᱼᱟ᱾ ᱟᱨ ᱯᱟᱨ ᱦᱮᱰ 50 ᱴᱟᱠᱟ ᱠᱚ ᱤᱫᱤ ᱛᱟᱦᱮᱱ, ᱛᱮᱦᱮᱧ ᱞᱮᱠᱟᱱ ᱫᱤᱱ ᱨᱮᱫᱚ 25 ᱴᱟᱠᱟ, 30 ᱴᱟᱠᱟ ᱛᱮᱦᱚᱸ ᱰᱤᱥᱠᱟᱣᱩᱱᱴ ᱠᱚ ᱮᱢᱚᱜ ᱠᱟᱱᱟ᱾ ᱛᱚ ᱱᱚᱣᱟ ᱨᱟᱡᱽᱨᱟᱯᱯᱟ ᱱᱚᱣᱟ ᱱᱟᱹᱭ ᱜᱷᱟᱴ ᱠᱷᱚᱱ ᱜᱮ ᱥᱟᱱᱟᱢ ᱠᱚᱜᱮ ᱥᱟᱹᱜᱩᱱ ᱡᱚᱦᱟᱨ᱾ ᱱᱮᱠᱥᱴ ᱵᱷᱤᱰᱤᱭᱳ ᱨᱮ ᱟᱨᱦᱚᱸ ᱱᱚᱝᱠᱟ ᱜᱮ ᱱᱟᱦᱟᱜ ᱵᱚᱱ ᱧᱟᱯᱟᱢᱟ᱾ ᱟᱨ ᱱᱩᱠᱩ, ᱦᱮᱸ, संभाल के, संभाल के, संभाल के, चलो। ᱯᱷᱟᱥᱴ ᱴᱟᱭᱤᱢ ᱜᱮ, ᱤᱧᱟᱹᱜ ᱫᱚ ᱱᱚᱣᱟ ᱫᱚ ᱯᱷᱟᱥᱴ ᱴᱟᱭᱤᱢ ᱫᱚ ᱵᱟᱝ ᱠᱟᱱᱟ, ᱫᱮᱡ ᱵᱟᱲᱟ ᱟᱠᱟᱱ ᱜᱤᱭᱟᱹᱧ᱾ लेकिन 10 से 12 साल के बाद आज पहली बार हम चढ़ रहे हैं। ᱟᱨᱦᱚᱸ ᱫᱚᱦᱲᱟ ᱚᱠᱚᱭ ᱪᱟᱞᱟᱜ ᱥᱟᱱᱟᱭᱮᱫ ᱯᱮᱭᱟ? पकड़िए बाबू, तुम पकड़ नहीं पाओगे, गिर जाओगे। ᱤᱭᱟᱹ ᱠᱟᱱ ᱫᱚ? ᱵᱟᱥ ᱨᱮ ᱪᱟᱞᱟᱣ ᱢᱮᱛᱟ ᱠᱚ ᱜᱮ ᱛᱟᱦᱚᱞᱮ, ᱡᱤᱜᱽᱜᱮᱥ ᱠᱚᱨ ᱠᱚ᱾ ᱛᱤᱱᱟᱹᱜ, ᱛᱤᱱᱟᱹᱜ? 30, 30᱾ ᱯᱩᱨᱟᱹ ᱮᱠᱫᱚᱢ ᱜᱮ᱾ ᱟᱞᱮ ᱯᱮ ᱯᱷᱳᱴᱳ ᱠᱟᱞᱮᱭᱟ᱾ ᱟᱹᱵᱤᱱ ᱫᱚ ᱟᱞᱚᱵᱤᱱ ᱦᱤᱡᱩᱜᱼᱟ, ᱟᱹᱛᱩ ᱨᱮ ᱤᱭᱟᱹ, ᱚᱱᱟ ᱛᱤᱞᱢᱤᱧ ᱧᱟᱢ ᱪᱟᱯᱮᱜᱼᱟ ᱠᱷᱟᱹᱞᱤ᱾ इधर से ले लीजिए। ऊपर, ऊपर चढ़िए ना, ऊपर चढ़िए। नहीं साहब। ऊपर चढ़िए, अच्छा आएगा। यहाँ से अच्छा आएगा। ऊपर चढ़िए ना, वहाँ से अच्छा नहीं आएगा। ऊपर चढ़िए, हम बोल रहे हैं आपको। दादा, ᱦᱤᱡᱩᱜ ᱵᱤᱱ᱾ ᱦᱮᱞᱳ, ᱞᱮᱰᱤᱡ ᱣᱟᱞᱟ ᱵᱚᱞᱮ ᱫᱚᱦᱚ ᱱᱮ, ᱟᱵᱷᱤ ᱱᱤᱠᱟᱞᱮ ᱯᱨᱤᱱᱴ ᱮᱜᱳ, ᱟᱨ ᱢᱟᱨ 7-5, 7-5 ᱢᱟᱨ ᱟᱨ ᱮᱜᱳ᱾ ᱦᱮᱸ, ᱦᱮᱸ, ᱦᱮᱸ᱾ ᱫᱟᱫᱟ, ᱦᱤᱡᱩᱜ ᱵᱤᱱ, ᱫᱟᱫᱟ, ᱦᱤᱡᱩᱜ ᱵᱤᱱ᱾ ᱵᱟᱥ᱾ आइए, आइए, जल्दी। हाँ, देखिए, देखिए। ठीक है भैया। देखिए, आँख बंद नहीं होनी चाहिए।